ᱩᱛᱛᱚᱨ ᱯᱨᱚᱫᱮᱥ ᱯᱚᱱᱚᱛ ᱨᱮᱱᱟᱜ ᱠᱟᱱᱯᱩᱨ ᱦᱚᱱᱚᱛ ᱨᱮᱱ ᱥᱯᱮᱥᱟᱞ ᱴᱟᱥᱠ ᱯᱷᱳᱨᱥ ᱨᱮᱱ ᱟᱹᱢᱞᱟᱹ ᱠᱚ ᱵᱟᱨ ᱦᱚᱲ ᱠᱤᱱ ᱮᱨᱮᱥᱴ ᱟᱠᱟᱫ ᱠᱤᱱᱟ᱾ ᱢᱮᱱᱠᱷᱟᱱ ᱵᱟᱰᱟᱭ ᱛᱮᱱᱟᱜ ᱞᱟᱹᱠ ᱠᱟᱱᱟ ᱡᱮ ᱠᱤ ᱟᱰᱮᱯᱟᱥᱮ ᱥᱩᱨ ᱥᱩᱯᱩᱨ ᱨᱮᱱ ᱦᱚᱲ ᱠᱚᱣᱟᱜ ᱠᱟᱛᱷᱟ ᱞᱮᱠᱟᱛᱮ ᱵᱟᱰᱟᱭ ᱧᱟᱢᱚᱜ ᱠᱟᱱᱟ, ᱩᱱᱠᱤᱱ ᱵᱟᱨ ᱦᱚᱲ ᱫᱚ ᱴᱨᱟᱠ ᱟᱛᱮ 400 ᱠᱮᱡᱤ ᱦᱚᱨᱚ ᱠᱚ ᱮᱴᱟᱜ ᱯᱚᱱᱚᱛ ᱛᱮᱠᱚ ᱤᱫᱤᱭᱮᱫ ᱠᱟᱱ ᱛᱟᱦᱮᱱᱟ ᱟᱨ ᱩᱱ ᱚᱠᱛᱚ ᱜᱮ ᱚᱱᱟ ᱴᱨᱟᱠ ᱠᱚ ᱥᱟᱵ ᱧᱟᱢ ᱟᱠᱟᱫᱟ ᱥᱯᱮᱥᱟᱞ ᱴᱟᱥᱠ ᱯᱷᱳᱨᱥ ᱨᱮᱱ ᱟᱹᱢᱞᱟᱹ᱾ ᱥᱚᱨᱠᱟᱨᱟᱜ ᱟᱹᱱ ᱟᱹᱨᱤ ᱞᱮᱠᱟᱛᱮ ᱚᱠᱟ ᱠᱚ ᱡᱤᱱᱤᱥ ᱨᱮᱭᱟᱜ ᱠᱤᱨᱤᱧ ᱟᱹᱠᱷᱨᱤᱧ ᱵᱟᱝ ᱜᱟᱱᱚᱜ ᱨᱮᱦᱚᱸ, ᱫᱷᱟᱹᱨᱛᱤ ᱨᱮᱱ ᱞᱳᱵᱷ ᱞᱟᱞᱚᱪᱟᱱ ᱦᱚᱲ ᱠᱚᱫᱚ ᱵᱟᱹᱲᱛᱤ ᱯᱚᱭᱥᱟ ᱨᱳᱡᱽᱜᱟᱨ ᱦᱩᱭᱩᱜ ᱞᱟᱹᱜᱤᱫ ᱛᱮ ᱚᱱᱟ ᱠᱚᱦᱚᱸ ᱠᱚ ᱠᱤᱨᱤᱧ ᱟᱹᱠᱷᱨᱤᱧᱮᱫ ᱠᱟᱱᱟ᱾ ᱵᱟᱰᱟᱭ ᱟᱠᱟᱱᱟ, ᱦᱚᱨᱚ ᱠᱤᱨᱤᱧ ᱟᱹᱠᱷᱨᱤᱧ ᱫᱚ ᱵᱟᱝ ᱜᱟᱱᱚᱜᱼᱟ, ᱮᱱ ᱨᱮᱦᱚᱸ ᱟᱹᱰᱤ ᱜᱟᱱ ᱦᱚᱲ ᱫᱚ ᱦᱚᱨᱚ ᱠᱚ ᱵᱮᱯᱟᱨᱤᱭᱮᱫ ᱠᱚᱣᱟ᱾ ᱱᱚᱝᱠᱟᱱ ᱪᱤᱛᱟᱹᱨ ᱜᱮ ᱧᱮᱞ ᱮᱱᱟ ᱩᱛᱛᱚᱨ ᱯᱨᱚᱫᱮᱥ ᱯᱚᱱᱚᱛ ᱠᱟᱱᱯᱩᱨ ᱦᱚᱱᱚᱛ ᱨᱮ᱾ ᱠᱷᱚᱵᱚᱨ ᱞᱮᱠᱟᱛᱮ ᱵᱟᱰᱟᱭᱚᱜ ᱠᱟᱱᱟ, ᱤᱴᱟᱣᱟ ᱦᱚᱱᱚᱛ ᱠᱷᱚᱱ ᱠᱳᱞᱠᱟᱛᱟ ᱛᱮ 400 ᱠᱮᱡᱤ ᱦᱚᱨᱚ ᱠᱚ ᱤᱫᱤᱭᱮᱫ ᱠᱚ ᱛᱟᱦᱮᱸᱫ᱾ ᱩᱱ ᱚᱠᱛᱚ STF ᱨᱮᱱ ᱟᱹᱢᱟᱹᱞᱤᱭᱟᱹ ᱠᱚᱫᱚ ᱴᱨᱟᱠ ᱜᱟᱹᱰᱤ ᱠᱚ ᱟᱴᱚᱠ ᱞᱮᱫᱼᱟ᱾ ᱴᱨᱟᱠ ᱜᱟᱹᱰᱤ ᱟᱴᱚᱠ ᱠᱟᱛᱮ ᱠᱚ ᱧᱮᱞ ᱠᱮᱫᱼᱟ, ᱚᱱᱟ ᱴᱨᱟᱠ ᱜᱟᱹᱰᱤ ᱨᱮ 49 ᱜᱚᱴᱟᱝ ᱵᱚᱥᱛᱟ ᱢᱮᱱᱟᱜ ᱟᱠᱟᱫᱟ ᱟᱨ ᱚᱱᱟ ᱵᱚᱥᱛᱟ ᱨᱮ 1800 ᱜᱚᱴᱟᱝ ᱦᱚᱨᱚ ᱢᱮᱱᱟᱜ ᱟᱠᱟᱫ ᱠᱚᱣᱟ᱾ ᱩᱱᱠᱩ ᱦᱚᱨᱚ ᱫᱚ ᱵᱟᱝᱢᱟ ᱢᱤᱫ ᱯᱚᱱᱚᱛ ᱠᱷᱚᱱ ᱟᱨ ᱢᱤᱫ ᱯᱚᱱᱚᱛ ᱛᱮ ᱟᱹᱠᱷᱨᱤᱧ ᱞᱟᱹᱜᱤᱫ ᱠᱚ ᱤᱫᱤᱭᱮᱫ ᱠᱚ ᱛᱟᱦᱮᱸᱫ᱾ आज सुबह STF के साथ और WCCB की सूचना पे दोनों लोग की संयुक्त कार्रवाई प्लस वन विभाग के साथ एक ट्रक पकड़ा गया है, जिसमें करीब 49 बोरों में 1878 कछुए पकड़े गए हैं। ये कछुए सुंदरी प्रजाति के हैं और ये प्रतिबंधित प्रजाति है। जैसा कि पूछताछ में ड्राइवरों ने बताया है, ये ट्रक कलकत्ता के लिए जा रहा था और ये इटावा से जो है उस ट्रक पे लोड किए गए थे। क्या उपयोग में? अब उपयोगिता के लिए है कि ये खाने के उसमें या किसी अन्य चीज़ों में ये यूज़ करते होंगे। इसका एग्जैक्ट वो नहीं है कि भाई किस चीज़ में ये प्रयोग करेंगे, बट ये हाँ प्रतिबंधित प्रजाति के हैं और इनका जो है पकड़ना, अभिवहन करना दोनों जो है अपराध है। ᱦᱚᱲ ᱠᱚᱣᱟᱜ ᱠᱟᱛᱷᱟ ᱨᱮ ᱵᱟᱰᱟᱭ ᱧᱟᱢ ᱟᱠᱟᱱᱟ, ᱰᱟᱭᱵᱟᱨ ᱠᱷᱟᱞᱟᱥᱤ ᱫᱚ ᱱᱚᱝᱠᱟᱱ ᱩᱠᱩ ᱠᱩᱢᱵᱽᱲᱩ ᱵᱮᱯᱟᱨᱤ ᱨᱮ ᱡᱚᱯᱲᱟᱣ ᱢᱮᱱᱟᱜ ᱟᱠᱟᱫ ᱠᱤᱱᱟ᱾ ᱱᱤᱛ ᱫᱚ ᱩᱱᱠᱩ ᱦᱚᱨᱚ ᱵᱤᱨ ᱵᱤᱵᱷᱟᱜᱽ ᱨᱮᱱ ᱦᱚᱲᱟᱜ ᱜᱚᱵᱚᱞ ᱨᱮ ᱢᱮᱱᱟᱜ ᱟᱠᱟᱫ ᱠᱚᱣᱟ ᱟᱨ ᱩᱱᱠᱤᱱ ᱰᱟᱭᱵᱟᱨ ᱠᱷᱟᱞᱟᱥᱤ ᱫᱚ ᱯᱩᱞᱤᱥᱟᱜ ᱜᱚᱵᱚᱞ ᱨᱮ ᱢᱮᱱᱟᱜ ᱟᱠᱟᱫ ᱠᱤᱱᱟ᱾ ᱫᱤᱱ ᱫᱤᱱ ᱛᱮ ᱩᱠᱩ ᱠᱩᱢᱵᱽᱲᱩ ᱠᱤᱨᱤᱧ ᱟᱹᱠᱷᱨᱤᱧ ᱵᱮᱯᱟᱨᱤ ᱡᱟᱹᱥᱛᱤᱜ ᱠᱟᱱᱛᱮ STF ᱨᱮᱱ ᱟᱹᱢᱟᱹᱞᱤᱭᱟᱹ ᱠᱚᱫᱚ ᱫᱤᱱ ᱦᱤᱞᱳᱜ ᱜᱮ ᱰᱟᱦᱟᱨ ᱨᱮ ᱛᱟᱲᱟᱜ ᱛᱟᱦᱮᱸ ᱠᱟᱛᱮ ᱟᱹᱰᱤ ᱞᱮᱠᱟᱱᱟᱜ ᱡᱤᱱᱤᱥ ᱠᱚᱠᱚ ᱟᱴᱚᱠᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ TV᱾